ᱦᱮᱞᱳ᱾ ᱪᱮᱫ? ᱟᱨ ᱤᱧ ᱠᱟᱠᱟ ᱛᱟᱠᱚ ᱫᱚᱢ ᱩᱭᱦᱟᱹᱨᱮᱫ ᱠᱚᱣᱟ ᱥᱮ ᱵᱟᱝᱟ? ᱥᱟᱹᱜᱩᱱ ᱛᱟᱨᱟᱥᱤᱧ ᱥᱟᱱᱟᱢ ᱠᱚᱜᱮ᱾ ᱟᱨ ᱱᱤᱛᱚᱜ ᱫᱚᱞᱤᱧ ᱥᱮᱴᱮᱨ ᱩᱛᱟᱹᱨ ᱟᱠᱟᱱᱟ ᱪᱟᱝᱱᱟᱱᱩᱨ ᱟᱹᱞᱤᱧᱟᱜ ᱠᱣᱟᱴᱟᱨ ᱨᱮ, ᱨᱮᱞᱣᱮ ᱠᱣᱟᱴᱟᱨ ᱨᱮ᱾ ᱟᱹᱰᱤ ᱞᱟᱸᱜᱟ ᱵᱩᱡᱷᱟᱹᱜ ᱠᱟᱱ ᱛᱟᱦᱮᱱᱟ ᱟᱨ ᱱᱤᱛᱚᱜ ᱯᱷᱨᱮᱥ ᱵᱟᱲᱟ ᱦᱩᱭᱱᱟ᱾ ᱯᱷᱨᱮᱥ ᱵᱟᱲᱟ ᱠᱟᱛᱮ ᱟᱯᱮ ᱥᱟᱶᱛᱮᱧ ᱠᱟᱛᱷᱟᱜ ᱠᱟᱱᱟ᱾ ᱟᱨ ᱧᱮᱞ ᱯᱮ ᱤᱧ ᱟᱭᱳ ᱪᱮᱫ ᱮ ᱵᱮᱱᱟᱣ ᱟᱠᱟᱫ ᱞᱤᱧᱟ ᱟᱹᱞᱤᱧ ᱵᱟᱠᱷᱨᱟ, ᱟᱞᱮ ᱡᱚᱛᱚ ᱦᱚᱲ ᱞᱟᱹᱜᱤᱫ ᱜᱮ᱾ ᱢᱚᱛᱞᱚᱵ ᱠᱤ ᱟᱞᱮ ᱡᱟᱦᱟᱸ ᱛᱤᱱᱟᱹᱜ ᱱᱤᱛᱚᱜ ᱢᱮᱱᱟᱜ ᱞᱮᱭᱟ, ᱤᱧ ᱵᱟᱵᱟ ᱵᱟᱫ ᱛᱮ, ᱟᱞᱮ ᱵᱷᱟᱭ, ᱤᱧ, ᱵᱟᱹᱦᱩ ᱟᱨ ᱭᱳ᱾ ᱪᱮᱫ ᱮᱢ ᱵᱮᱱᱟᱣ ᱟᱠᱟᱫ ᱞᱤᱧᱟ? ᱪᱟᱣᱢᱤᱱ᱾ ᱪᱟᱣᱢᱤᱱ ᱠᱚᱲᱦᱟ ᱨᱮ᱾ ᱫᱟᱠᱟ ᱫᱚ ᱵᱟᱹᱱᱩᱜᱼᱟ ᱱᱤᱛᱚᱜ ᱫᱚ? ᱢᱮᱱᱟᱜᱼᱟ, ᱢᱮᱱᱟᱜᱼᱟ᱾ ᱠᱟᱹᱴᱤᱡ ᱠᱟᱹᱴᱤᱡ ᱫᱟᱠᱟ ᱡᱚᱢ ᱦᱩᱭᱩᱜᱼᱟ ᱟᱨ ᱠᱟᱹᱴᱤᱡ ᱠᱟᱹᱴᱤᱡ ᱪᱟᱣᱢᱤᱱ ᱡᱚᱢ ᱦᱩᱭᱩᱜᱼᱟ᱾ ᱫᱟᱠᱟ ᱦᱚᱸ ᱢᱮᱱᱟᱜ ᱜᱮᱭᱟ, ᱫᱟᱠᱟ ᱫᱚ ᱵᱟᱹᱞᱤᱧ ᱡᱚᱢ ᱞᱮᱜᱼᱟ᱾ ᱟᱭᱳᱭ ᱞᱟᱹᱭᱮᱫ ᱛᱟᱦᱮᱱᱟ ᱠᱤ ᱱᱚᱰᱮ ᱜᱮ ᱵᱟᱠᱷᱟᱱ ᱡᱚᱢ ᱵᱤᱱ, ᱪᱮᱫ ᱴᱨᱮᱱ ᱨᱮᱵᱤᱱ ᱡᱚᱢᱟ, ᱮᱭᱥᱮ ᱵᱤ ᱞᱟᱡ ᱠᱷᱟᱨᱟᱯ ᱠᱟᱱ ᱛᱟᱦᱮᱱ ᱛᱟᱹᱞᱤᱧᱟ᱾ ᱦᱟᱞᱠᱟ ᱪᱟᱣᱢᱤᱱ ᱡᱚᱢ ᱦᱩᱭᱩᱜᱼᱟ, ᱤᱱᱟᱹ ᱯᱚᱨᱮ ᱵᱚᱨᱚᱝ ᱫᱟᱠᱟ ᱡᱚᱢ ᱦᱩᱭᱩᱜᱼᱟ᱾ ᱟᱨ ᱜᱚᱲᱚᱢ ᱵᱩᱲᱦᱤ ᱟᱹᱰᱤ ᱡᱳᱨ ᱠᱚ ᱩᱭᱦᱟᱹᱨ ᱠᱟᱱᱟ ᱥᱮ, ᱛᱮᱦᱮᱧ ᱫᱚ ᱩᱱᱤ ᱥᱟᱶ ᱵᱚᱱ ᱠᱟᱛᱷᱟᱜᱼᱟ᱾ ᱟᱹᱨᱩᱵ ᱠᱟᱛᱮ ᱜᱮ ᱵᱮᱵᱚᱦᱟᱨ ᱫᱚᱨᱠᱟᱨ᱾ ᱚᱱᱟ ᱡᱟᱦᱟᱸ ᱪᱟᱢᱚᱪ, ᱚᱱᱟ ᱫᱚᱞᱤᱧ ᱦᱟᱛᱟᱣ ᱞᱮᱫ ᱛᱟᱦᱮᱱᱟ ᱠᱚᱱᱱᱟᱠᱩᱢᱟᱨᱤ ᱨᱮ᱾ ᱪᱤᱱᱦᱟᱹ ᱜᱮ ᱵᱟᱹᱞᱤᱧ ᱦᱟᱛᱟᱣ ᱟᱠᱟᱫᱼᱟ, ᱢᱟᱱᱮ᱾ ᱵᱟᱝᱟ, ᱩᱱᱠᱩ ᱵᱚᱸᱜᱟ ᱠᱚᱠᱚ ᱧᱟᱢᱚᱜ ᱫᱚ ᱟᱹᱰᱤ ᱪᱮᱦᱨᱟ ᱠᱚ᱾ ᱚᱸᱰᱮ ᱦᱚᱸ ᱢᱤᱫ ᱵᱟᱨ ᱫᱚᱢᱮ ᱠᱚ ᱫᱟᱢ ᱟᱠᱚ ᱜᱮᱭᱟ᱾ ᱫᱚᱢᱮ ᱠᱷᱟᱹᱯᱟᱹᱨᱤᱜ ᱢᱮ ᱛᱚᱵᱮ ᱜᱮ᱾ ᱟᱹᱞᱤᱧ 180 ᱴᱟᱠᱟᱭ ᱢᱮᱛᱟᱫ ᱞᱤᱧ ᱛᱟᱦᱮᱱᱟ ᱚᱱᱟ ᱥᱟᱝᱠᱷᱟ ᱨᱮᱭᱟᱜ ᱪᱩᱲᱤ᱾ ᱦᱮᱸ, ᱢᱤᱫ ᱦᱚᱲ ᱦᱮᱡ ᱮᱱᱟᱭ, ᱩᱱᱤ ᱞᱟᱹᱭ ᱠᱮᱫᱼᱟ 90 ᱴᱟᱠᱟ ᱥᱚᱸᱜᱮ, ᱦᱟᱯ ᱫᱟᱢ᱾ ᱩᱱᱤ ᱠᱷᱟᱹᱯᱟᱹᱨᱤ ᱠᱷᱟᱹᱯᱟᱹᱨᱤ ᱠᱟᱛᱮ ᱮᱢᱟᱫᱮ ᱜᱮᱭᱟᱭ᱾ ᱚᱱᱟ ᱫᱚ ᱮᱴᱟᱜᱟᱜ, ᱢᱟᱱᱮ ᱮᱴᱟᱜᱟᱜ ᱥᱟᱢᱟᱱ᱾ ᱟᱫᱚ ᱤᱧ ᱦᱚᱸᱧ ᱚᱱᱠᱟ ᱠᱮᱜᱼᱟ, 180 ᱴᱟᱠᱟᱭ ᱞᱟᱹᱭ ᱠᱮᱜᱼᱟ, ᱥᱚᱡᱷᱮᱧ ᱢᱮᱛᱟᱫᱮᱭᱟ 100 ᱴᱟᱠᱟ, ᱵᱟᱝ ᱦᱚᱸ ᱠᱷᱟᱱ ᱦᱚᱸ ᱵᱟᱠᱷᱟᱱ ᱵᱟᱝᱟ᱾ ᱟᱹᱰᱤ ᱠᱷᱟᱹᱯᱟᱹᱨᱤ ᱠᱟᱛᱮ ᱟᱫᱚᱭ ᱮᱢᱟᱫ ᱞᱤᱧ ᱜᱮᱭᱟ᱾ ᱡᱚᱢ ᱦᱩᱭ ᱞᱮᱱᱜᱮ, ᱤᱱᱟᱹ ᱯᱚᱨᱮ ᱵᱚᱱ ᱯᱷᱳᱱᱮᱜᱼᱟ ᱦᱟᱸᱜ᱾ ᱳᱦᱳ, ᱫᱟᱠᱟ ᱫᱚ ᱡᱚᱢ ᱜᱮ ᱦᱩᱭᱩᱜᱼᱟ, ᱪᱤᱠᱟᱹᱛᱮ ᱨᱮᱸᱜᱮᱡ ᱜᱮ ᱦᱟᱞᱠᱟ ᱵᱩᱡᱷᱟᱹᱜ ᱠᱟᱱᱟ᱾ ᱠᱚᱢ ᱜᱮᱞᱤᱧ ᱡᱚᱢ ᱮᱫᱟ, ᱢᱤᱫᱴᱟᱝ ᱛᱷᱟᱹᱨᱤ ᱨᱮᱜᱮ ᱵᱟᱱᱟ ᱦᱚᱲ ᱞᱤᱧ ᱡᱚᱢ ᱞᱟᱹᱜᱤᱫᱼᱟ᱾ ᱟᱨ ᱱᱚᱛᱮ ᱨᱮ ᱠᱨᱤᱥ 3᱾ ᱛᱚ ᱱᱤᱛᱚᱜ ᱵᱩᱰᱷᱤ ᱵᱚᱱ ᱯᱷᱳᱱᱮᱭᱟ᱾ ᱛᱚ ᱚᱲᱟᱜ ᱨᱮᱫᱚ ᱵᱚᱲᱚᱣᱟᱜ ᱜᱮ ᱯᱷᱳᱱ ᱢᱮᱱᱟᱜᱼᱟ, ᱡᱚ ᱠᱤ ᱤᱧ ᱡᱷᱤ᱾ ᱟᱫᱚ ᱧᱮᱞ ᱜᱮ, ᱟᱹᱰᱤ ᱫᱤᱱ ᱠᱷᱚᱱ ᱵᱟᱹᱧ ᱠᱟᱛᱷᱟ ᱟᱠᱟᱱ, ᱠᱟᱛᱷᱟ ᱞᱮᱱᱟ ᱵᱩᱰᱷᱤ ᱥᱟᱞᱟᱜ, ᱢᱟᱱᱮ ᱵᱮᱥᱤ ᱵᱟᱭ ᱟᱸᱡᱚᱢᱟ ᱥᱮ, ᱚᱱᱟᱛᱮ ᱛᱚ ᱩᱱᱤ ᱟᱡ ᱦᱚᱸ ᱵᱟᱭ ᱠᱟᱛᱷᱟ ᱥᱟᱱᱟᱭᱟ᱾ ᱞᱮᱠᱤᱱ ᱤᱧᱟᱹᱜ ᱠᱚᱱᱴᱟᱠᱴ ᱨᱮ ᱢᱤᱫᱴᱟᱝ ᱵᱟᱨᱭᱟ ᱢᱮᱱᱟᱜ ᱠᱚᱣᱟ ᱚᱱᱠᱟᱱ ᱦᱚᱲ ᱠᱚ, ᱡᱚ ᱠᱤ ᱧᱩᱛᱩᱢᱤᱧ ᱞᱟᱹᱭᱟ ᱥᱮ ᱵᱟᱹᱧ ᱞᱟᱹᱭᱟ, ᱵᱟᱹᱧ ᱞᱟᱹᱭᱟ, ᱚᱱᱟᱛᱮ ᱵᱟᱹᱧ ᱞᱟᱹᱭᱟ᱾ ᱞᱟᱹᱭᱟ ᱠᱤ ᱟᱹᱰᱤ ᱫᱤᱱ ᱜᱚᱲᱚᱢ ᱵᱩᱰᱷᱤ ᱥᱟᱞᱟᱜ ᱵᱟᱭ ᱠᱟᱛᱷᱟ ᱦᱩᱭ ᱠᱟᱱᱟ, ᱡᱩᱫᱤ ᱠᱟᱛᱷᱟ ᱜᱟᱱᱚᱜ ᱠᱷᱟᱱ ᱫᱚ᱾ ᱟᱫᱚᱧ ᱢᱚᱱᱮ ᱠᱮᱜᱼᱟ ᱪᱮᱫᱟᱜ ᱥᱮ ᱵᱟᱝᱜᱮ, ᱠᱚᱞ ᱛᱮ ᱫᱚ ᱠᱟᱛᱷᱟ ᱜᱟᱱᱚᱜ ᱜᱮᱭᱟ, ᱵᱟᱠᱷᱟᱱ ᱤᱱᱟᱹ ᱯᱚᱨᱮ ᱵᱷᱤᱰᱤᱭᱳ ᱠᱚᱞ᱾ ᱠᱟᱹᱢᱤ ᱫᱟᱠᱚ ᱯᱷᱳᱱ ᱵᱟᱠᱚ ᱨᱟᱠᱟᱵᱮᱜᱼᱟ᱾ आप जिस व्यक्ति को कॉल कर रहे हैं, ᱵᱟᱠᱚ ᱨᱟᱠᱟᱵ ᱞᱮᱜᱼᱟ᱾ उत्तर नहीं दे रहे हैं। आप जिस व्यक्ति को कॉल कर रहे हैं। ᱴᱷᱤᱠ ᱜᱮᱭᱟ, ᱵᱚᱰᱚ ᱢᱟ ᱯᱷᱳᱱ ᱵᱟᱭ ᱨᱟᱠᱟᱵ ᱞᱮᱭᱟ, ᱞᱮᱠᱤᱱ ᱢᱤᱫᱴᱟᱝ ᱜᱤᱫᱽᱨᱟᱹ ᱢᱮᱱᱟᱭᱟ, ᱩᱱᱤ ᱯᱷᱳᱱ ᱟᱭ ᱦᱩᱭᱩᱜᱼᱟ᱾ ᱪᱤᱠᱟᱹᱛᱮ ᱩᱱᱤ ᱞᱟᱦᱟ ᱨᱤᱧ ᱢᱮᱛᱟᱭ ᱛᱟᱦᱮᱱᱟ ᱠᱤ ᱠᱟᱛᱷᱟ ᱦᱚᱪᱚᱧ ᱢᱮ ᱢᱮᱱᱛᱮ ᱱᱟᱦᱟᱜ᱾ ᱟᱫᱚ ᱧᱮᱞ ᱜᱮ ᱩᱱᱤ ᱚᱠᱟᱨᱮ ᱢᱮᱱᱟᱭᱟ ᱱᱤᱛᱚᱜ᱾ ᱱᱮᱛᱟᱨ ᱡᱚᱛᱚ ᱦᱚᱲ ᱥᱮᱨᱮᱧ ᱠᱚ ᱞᱟᱜᱟᱣ ᱮᱫᱟ᱾ ᱤᱧ ᱫᱚ ᱵᱟᱹᱧ ᱞᱟᱜᱟᱣ ᱤᱧ ᱫᱚ ᱵᱟᱹᱧ ᱞᱟᱜᱟᱣ ᱠᱟᱜᱼᱟ᱾ ᱦᱮᱞᱳ᱾ ᱚᱠᱟᱨᱮᱭᱟ? ᱦᱮᱸ? ᱭᱟ, ᱟᱞᱮ ᱚᱲᱟᱜ ᱦᱤᱡᱩᱜ ᱢᱮᱥᱮ ᱢᱤᱫ ᱜᱷᱟᱹᱲᱤᱡ᱾ ᱮᱠᱫᱚᱢ, ᱮᱠᱫᱚᱢ᱾ ᱤᱧ ᱟᱭᱳ ᱫᱚ ᱤᱧ ᱢᱟᱢᱤ ᱥᱟᱞᱟᱜ ᱠᱟᱛᱷᱟᱜ ᱠᱟᱱ ᱛᱟᱦᱮᱱᱟ, ᱩᱱᱤ ᱫᱚ ᱦᱟᱱᱛᱮᱧ ᱵᱷᱮᱡᱟ ᱠᱮᱫᱮᱭᱟ᱾ ᱫᱮᱠᱷᱤ ᱟᱞᱚ ᱵᱚᱱ ᱰᱤᱥᱴᱟᱵᱚᱜ ᱢᱟ᱾ ᱦᱮᱞᱳ᱾ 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 ᱪᱮᱫ ᱮᱢ ᱪᱤᱠᱟᱹᱭᱮᱫᱟ? ᱯᱤᱴᱷᱟᱹᱧ ᱪᱚᱸᱫᱟ ᱟᱠᱟᱫ, ᱵᱚᱰᱚ ᱫᱚ ᱪᱟᱣᱞᱮ ᱟᱛᱟ᱾ ᱚ, ᱟᱨ ᱤᱭᱟᱹ, ᱵᱟᱨᱦᱮ ᱥᱮᱱ ᱩᱰᱩᱠᱚᱜ ᱢᱮᱥᱮ, ᱵᱟᱨᱦᱮ ᱥᱮᱱ, ᱱᱚᱰᱮ ᱫᱚ ᱵᱮᱥ ᱪᱮᱦᱨᱟ ᱵᱟᱢ ᱧᱮᱞᱚᱜ ᱠᱟᱱᱟ᱾ ᱫᱚᱢᱮ ᱥᱩᱨ ᱨᱮᱢ ᱥᱟᱵ ᱟᱠᱟᱫ ᱫᱚ ᱵᱟᱢ ᱧᱮᱞᱚᱜ ᱠᱟᱱᱟ, ᱫᱚᱢᱮ ᱥᱩᱨ ᱨᱮᱢ ᱥᱟᱵ ᱟᱠᱟᱫ ᱫᱚ, ᱥᱟᱺᱜᱤᱧ ᱧᱚᱜ ᱨᱮ ᱥᱟᱵ ᱢᱮ᱾ ᱦᱳᱭ, ᱦᱳᱭ, ᱦᱳᱭ᱾ ᱟᱨ ᱠᱟᱹᱡ ᱥᱟᱺᱜᱤᱧ ᱨᱮ᱾ ᱦᱳᱭ᱾ ᱦᱮᱸ᱾ ᱧᱮᱧᱟᱢᱤᱧ᱾ ᱛᱤᱥ ᱵᱤᱱ ᱦᱤᱡᱩᱜᱼᱟ? ᱥᱚᱨᱦᱟᱭ ᱨᱮ ᱦᱟᱸᱜ, ᱥᱚᱨᱦᱟᱭ ᱨᱮ᱾ ᱫᱚᱢᱮ ᱠᱟᱹᱢᱤ ᱠᱟᱹᱱᱟᱹᱧ ᱦᱟᱱᱟ ᱱᱟᱣᱟ᱾ ᱚ, ᱫᱚᱢᱮ ᱠᱟᱹᱢᱤ ᱠᱟᱱᱟᱢ᱾ ᱡᱟᱹᱥᱛᱤ ᱜᱮ ᱱᱮᱴᱣᱟᱨᱠ ᱮ ᱯᱨᱚᱵᱞᱮᱢ ᱮᱫ ᱛᱟᱦᱮᱸᱫ, ᱚᱱᱟ ᱠᱷᱟᱹᱛᱤᱨ ᱛᱮ ᱱᱤᱛᱚᱜ ᱫᱚ ᱵᱷᱚᱭᱮᱥ ᱠᱚᱞ ᱜᱮ᱾ ᱦᱮᱞᱳ᱾ ᱦᱮᱸ, ᱴᱷᱤᱠ ᱜᱮᱭᱟ, ᱢᱟ, ᱢᱟ᱾ ᱦᱮᱞᱳ᱾ ᱟᱡ ᱞᱟᱹᱭ ᱵᱚᱞᱮ ᱵᱷᱤᱰᱤᱭᱳ ᱠᱚᱞᱟ, ᱟᱡ ᱢᱚᱱᱮ ᱵᱚᱞᱮ ᱵᱷᱤᱰᱤᱭᱳ ᱠᱚᱞᱟ᱾ ᱦᱮᱞᱳ᱾ ᱞᱟᱹᱭᱟᱹᱧ, ᱪᱮᱫ ᱞᱮᱠᱟ ᱢᱮᱱᱟᱜ ᱢᱮᱭᱟ? ᱵᱮᱥ ᱜᱮ᱾ ᱚ, ᱟᱨ ᱯᱷᱳᱱ ᱦᱚᱸ ᱵᱟᱢ ᱯᱷᱳᱱ ᱵᱟᱲᱟᱭ ᱫᱟᱢ? ᱵᱟᱹᱧ ᱯᱷᱳᱱ ᱟᱠᱟᱫ ᱢᱮ, ᱦᱟᱱᱟ ᱱᱟᱣᱟ ᱫᱚᱢᱮ ᱨᱟᱹᱱᱩ ᱦᱚᱪᱚᱧ ᱠᱟᱱ ᱛᱮ᱾ ᱚ, ᱨᱟᱹᱱᱩ ᱦᱚᱪᱚᱭ ᱢᱮᱭᱟ᱾ ᱟᱨ ᱵᱮᱥ ᱜᱮ ᱢᱮᱱᱟᱜ ᱢᱮᱭᱟ ᱛᱚ? ᱵᱮᱥ ᱜᱮ ᱢᱮᱱᱟᱜ ᱢᱮᱭᱟ ᱛᱚ? ᱦᱳᱭ, ᱵᱮᱥ ᱜᱮ ᱢᱤᱱᱟᱹᱧᱟ᱾ ᱦᱳᱭ ᱛᱚ᱾ ᱟᱨ ᱪᱮᱫ ᱤᱧ ᱤᱫᱤ ᱛᱚᱨᱟ ᱟᱢᱟ ᱱᱚᱛᱮ ᱠᱷᱚᱱ? ᱪᱮᱫ ᱤᱧ ᱤᱫᱤ ᱛᱚᱨᱟ ᱟᱢᱟ ᱱᱚᱛᱮ ᱠᱷᱚᱱ? ᱤᱧ ᱱᱚᱛᱮ ᱠᱷᱚᱱ ᱫᱚ ᱵᱟᱝ, ᱫᱚᱢᱮ ᱫᱟᱢᱟ᱾ ᱟᱫᱚ ᱮᱱᱛᱮ ᱨᱮᱦᱚᱸ ᱪᱮᱫ, ᱢᱟᱱᱮ, ᱥᱟᱭᱟ ᱠᱚ, ᱥᱟᱹᱲᱤ ᱠᱚ, ᱪᱮᱫ ᱠᱚ ᱦᱚᱨᱚᱜ ᱥᱟᱱᱟᱭᱮᱫ ᱢᱮᱭᱟ? ᱱᱚᱛᱮ ᱨᱮᱜᱮ, ᱱᱚᱛᱮ ᱨᱮᱜᱮ ᱞᱟᱹᱭ ᱠᱟᱛᱮ᱾ ᱟᱪᱪᱷᱟ, ᱚᱱᱛᱮ ᱨᱮᱜᱮ᱾ ᱟᱪᱪᱷᱟ, ᱴᱷᱤᱠ ᱜᱮᱭᱟ᱾ ᱢᱟᱱᱮ ᱟᱹᱰᱤ ᱦᱚᱲ ᱠᱚ ᱩᱭᱦᱟᱹᱨᱮᱫ ᱢᱮ ᱛᱟᱦᱮᱱᱟ᱾ ᱚ, ᱱᱚᱛᱮ, ᱚᱱᱛᱮ ᱫᱚᱢᱮ ᱫᱟᱢ, ᱫᱚᱢᱮ ᱫᱟᱢ, ᱱᱚᱛᱮ ᱨᱮᱜᱮ ᱦᱟᱛᱟᱣᱟᱹᱧ ᱢᱮ᱾ ᱦᱳᱭ᱾ ᱫᱟᱠᱟᱧ ᱪᱚᱸᱫᱟ ᱟᱠᱟᱫ, ᱮᱱᱟᱱ ᱨᱮ ᱵᱚᱰᱚᱭ ᱪᱟᱞᱟᱣ ᱟᱠᱟᱱᱟ᱾ ᱚ, ᱚᱠᱟᱛᱮ ᱪᱚ? ᱪᱟᱣᱞᱮ ᱟᱹᱜᱩ᱾ ᱚ ᱦᱚᱸ᱾ ᱟᱨ ᱱᱚᱣᱟ, ᱟᱨ ᱜᱟᱯᱟ ᱢᱟᱦᱟ ᱪᱮ ᱪᱟᱞᱟᱜ ᱫᱚ᱾ ᱚ, ᱜᱟᱯᱟ ᱫᱚ ᱢᱚᱝᱜᱚᱞ ᱵᱟᱨ ᱫᱚ ᱦᱟᱸᱜ, ᱦᱳᱭ, ᱦᱳᱭ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱨᱟᱹᱥᱠᱟᱹ ᱜᱮᱯᱮ ᱵᱩᱡᱷᱟᱹᱣ ᱠᱮᱫ ᱠᱷᱟᱱ ᱯᱞᱤᱡᱽ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱱᱚᱣᱟ ᱵᱷᱤᱰᱤᱭᱳ ᱦᱚᱸ ᱠᱟᱹᱡ ᱞᱟᱭᱤᱠ ᱠᱟᱜ ᱛᱟᱵᱚᱱ ᱯᱮ᱾ ᱟᱨ ᱢᱤᱫᱴᱟᱝ ᱵᱷᱤᱰᱤᱭᱳ ᱨᱟᱠᱟᱵ ᱤᱧ ᱢᱮᱛᱟ ᱠᱟᱫᱮᱭᱟ, ᱡᱟᱦᱟᱸᱭ ᱤᱧᱤᱡ ᱨᱤᱥᱛᱟ ᱨᱮ ᱜᱤᱫᱽᱨᱟᱹᱭ ᱞᱟᱜᱟᱜᱼᱟ, ᱟᱞᱮ ᱚᱲᱟᱜ ᱦᱚᱲ ᱠᱟᱱ ᱜᱮᱭᱟᱞᱮ᱾ ᱢᱮᱛᱟ ᱠᱟᱫᱮᱭᱟᱹᱧ ᱠᱤ ᱢᱤᱫᱴᱟᱝ ᱵᱷᱤᱰᱤᱭᱳ ᱵᱮᱱᱟᱣ ᱛᱟᱭ ᱢᱮ, ᱟᱹᱞᱤᱧ ᱮ ᱩᱭᱦᱟᱹᱨᱮᱫ ᱞᱤᱧᱟ ᱥᱮ ᱵᱟᱝ ᱜᱮ, ᱪᱤᱠᱟᱹᱛᱮ ᱯᱷᱳᱱ ᱛᱮ ᱥᱮ ᱩᱱᱟᱹᱜ ᱠᱳᱣᱟᱞᱤᱴᱤ ᱵᱟᱭ ᱧᱮᱞᱚᱜᱼᱟ ᱵᱷᱤᱰᱤᱭᱳ ᱠᱚᱞ ᱛᱮ᱾ ᱟᱨ ᱱᱚᱣᱟ ᱦᱚᱸ ᱦᱳᱣᱟᱴᱥᱮᱯ ᱵᱟᱞᱟ ᱠᱟᱱᱟ, ᱛᱚ ᱪᱮᱛᱟᱱ ᱞᱟᱛᱟᱨᱚᱜ ᱠᱟᱱᱟ ᱠᱳᱣᱟᱞᱤᱴᱤ ᱦᱚᱸ᱾ ᱠᱷᱟᱹᱛᱤᱨ ᱛᱮ ᱢᱮᱛᱟ ᱫᱤᱭᱟᱹᱧ ᱠᱤ ᱟᱢ ᱠᱮᱯᱪᱟᱨ ᱢᱮ, ᱤᱧ ᱱᱮᱴ ᱯᱮᱠ ᱤᱧ ᱯᱮᱨᱮᱡ ᱟᱢ ᱠᱟᱱᱟ ᱟᱨ ᱵᱷᱮᱡᱟ ᱟᱹᱧ ᱢᱮ ᱜᱟᱯᱟ ᱠᱷᱟᱱ ᱛᱮᱜᱮ᱾ ᱛᱚ ᱜᱟᱯᱟ ᱦᱤᱡᱩᱜᱼᱟ ᱦᱟᱸᱜ, ᱟᱨ ᱟᱯᱮ ᱠᱚᱫᱚ ᱱᱚᱣᱟ ᱵᱷᱤᱰᱤᱭᱳ ᱯᱚᱨᱮ ᱜᱮᱯᱮ ᱧᱮᱞ ᱫᱟ, ᱪᱤᱠᱟᱹᱛᱮ ᱵᱟᱨᱭᱟ ᱯᱮᱭᱟ ᱵᱞᱚᱜ ᱢᱮᱱᱟᱜᱼᱟ, ᱡᱚ ᱮᱰᱤᱴ ᱠᱟᱛᱮ ᱰᱟᱞᱟᱣ ᱦᱩᱭᱩᱜᱼᱟ ᱦᱟᱸᱜ᱾ ᱫᱟᱠᱟ ᱠᱚᱧ ᱪᱚᱸᱫᱟ ᱵᱟᱲᱟᱭᱮᱜᱼᱟ᱾ ᱚ, ᱟᱨ ᱤᱧ ᱠᱟᱠᱟ ᱛᱟᱠᱚ ᱫᱚᱢ ᱩᱭᱦᱟᱹᱨᱮᱫ ᱠᱚᱣᱟ ᱥᱮ ᱵᱟᱝᱟ? ᱪᱮᱫᱟᱜ ᱵᱟᱝᱟ? ᱚ᱾ ᱟᱫᱚ ᱩᱭᱦᱟᱹᱨ ᱠᱟᱛᱮ ᱦᱚᱸ ᱪᱮᱫ ᱤᱧ ᱪᱤᱠᱟᱹᱭᱟ? ᱮᱠᱫᱚᱢ ᱡᱚᱛᱚ ᱵᱟᱹᱱᱩᱜ ᱠᱚᱣᱟ ᱚᱠᱚᱭ ᱦᱚᱸ᱾ ᱩᱭᱦᱟᱹᱨ ᱢᱟᱧ ᱩᱭᱦᱟᱹᱨᱮᱫ ᱠᱚᱣᱟ, ᱟᱫᱚ ᱩᱭᱦᱟᱹᱨ ᱠᱟᱛᱮ ᱪᱮᱫ ᱤᱧ ᱪᱤᱠᱟᱹᱭᱟ? ᱦᱮᱸ? ᱦᱳᱭ, ᱠᱟᱛᱷᱟ ᱢᱟ ᱠᱟᱱ ᱜᱮᱭᱟ᱾ ᱦᱮᱸ᱾ ᱟᱫᱚᱧ ᱪᱚᱸᱫᱟ ᱟᱠᱟᱫᱼᱟ ᱫᱟᱠᱟ᱾ ᱵᱟᱥᱠᱮ ᱫᱟᱠᱟ ᱫᱚ ᱨᱟᱵᱟᱝ ᱠᱟᱱ ᱫᱚ ᱱᱮᱛᱟᱨ ᱚᱠᱚᱭ ᱡᱚᱢᱟ? ᱟᱨ ᱟᱹᱭᱩᱵ ᱤᱧ ᱩᱢ ᱟᱠᱟᱱᱟ᱾ ᱨᱟᱹᱱᱩ ᱵᱮᱱᱟᱣ ᱛᱮᱜᱮ ᱛᱚ ᱤᱧ ᱢᱟᱧ ᱡᱟᱞᱟ ᱪᱟᱵᱟ ᱟᱠᱟᱱᱟ᱾ ᱵᱮᱱᱟᱣ ᱠᱮᱫᱼᱟ ᱞᱤᱧ ᱨᱟᱹᱱᱩ᱾ ᱟᱫᱚ ᱛᱤᱨᱮᱢ ᱤᱭᱟᱹᱭᱟ? ᱱᱤᱛᱚᱜ ᱫᱟᱠᱟᱧ ᱪᱚᱸᱫᱟ ᱟᱠᱟᱫᱼᱟ᱾ ᱟᱨ ᱟᱡ ᱮ ᱪᱟᱞᱟᱣ ᱠᱟᱱᱟ ᱠᱚᱴᱟ᱾ ᱪᱟᱣᱞᱮ ᱟᱹᱜᱩ᱾ ᱟᱹᱰᱤ ᱡᱳᱨᱮᱢ ᱞᱟᱸᱫᱟᱭᱮᱫ ᱫᱚ, ᱪᱮᱫ ᱵᱮᱯᱟᱨ?